ᱯᱮ ᱢᱮᱱᱫᱟ ᱡᱮ ᱛᱤᱦᱤᱧ ᱵᱟᱨ ᱡᱟᱭᱜᱟ ᱨᱮ ᱢᱤᱴᱤᱝ ᱦᱩᱭᱩᱜ ᱠᱟᱱᱟ ᱥᱮᱸᱜᱮᱞ ᱚᱵᱷᱤᱡᱟᱱᱟᱜ, ᱛᱚ ᱚᱠᱟᱨᱮ ᱟᱞᱮ ᱞᱮ ᱪᱟᱞᱟᱜᱼᱟ? ᱠᱚᱨᱚᱱᱫᱤᱜᱷᱤ ᱞᱮ ᱪᱟᱞᱟᱜᱼᱟ ᱥᱮ ᱱᱚᱣᱟ ᱵᱟᱨᱚ ᱫᱩᱣᱟᱹᱨ ᱞᱮ ᱪᱟᱞᱟᱜᱼᱟ? ᱛᱚ ᱩᱱᱠᱩ ᱞᱟᱹᱜᱤᱫ ᱛᱤᱦᱤᱧᱟᱜ ᱱᱚᱣᱟ ᱵᱷᱤᱰᱤᱭᱳ ᱟᱹᱰᱤ ᱤᱢᱯᱚᱨᱴᱮᱱᱴ ᱜᱮᱭᱟ᱾ ᱟᱫᱚ ᱥᱟᱱᱟᱢ ᱦᱚᱲ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ ᱟᱨ ᱵᱟᱰᱟᱭ ᱯᱮ ᱚᱠᱟᱴᱟᱜ ᱢᱤᱴᱤᱝ ᱨᱮ ᱟᱯᱮ ᱪᱟᱞᱟᱣ ᱫᱚᱨᱠᱟᱨ ᱠᱟᱱᱟ᱾ ᱛᱤᱦᱤᱧ ᱱᱟᱣᱟ ᱛᱮ ᱡᱟᱦᱟᱸ ᱵᱮᱱᱟᱣ ᱟᱠᱟᱱ ᱥᱮᱸᱜᱮᱞ ᱚᱵᱷᱤᱡᱟᱱ ᱡᱮᱞᱟ ᱠᱚᱢᱤᱴᱤ ᱜᱚᱴᱷᱚᱱ ᱟᱠᱟᱱ, ᱚᱱᱟ ᱨᱮ ᱪᱟᱞᱟᱜ ᱫᱚᱨᱠᱟᱨ ᱠᱟᱱᱟ ᱥᱮ ᱢᱟᱨᱮᱭᱟᱜ ᱡᱟᱦᱟᱸ ᱡᱮᱞᱟ ᱠᱚᱢᱤᱴᱤ ᱢᱮᱱᱟᱜᱼᱟ, ᱚᱱᱟ ᱨᱮ ᱪᱟᱞᱟᱜ ᱫᱚᱨᱠᱟᱨ ᱠᱟᱱᱟ? ᱚᱵᱚᱥᱥᱳᱭ ᱛᱤᱦᱤᱧᱟᱜ ᱱᱚᱣᱟ ᱵᱷᱤᱰᱤᱭᱳ ᱧᱮᱞ ᱯᱮ᱾ ᱱᱚᱣᱟ ᱵᱷᱤᱰᱤᱭᱳ ᱨᱮ ᱤᱧ ᱡᱟᱦᱟᱸᱭ ᱫᱚ ᱡᱮᱞᱟ ᱯᱟᱨᱜᱟᱱᱟ ᱠᱟᱱᱟᱭ ᱩᱛᱛᱚᱨ ᱫᱤᱱᱟᱡᱽᱯᱩᱨ ᱨᱮᱱ, ᱟᱨ ᱩᱱᱤ ᱜᱮ ᱡᱟᱦᱟᱸ ᱫᱚ ᱡᱳᱱᱟᱞ ᱠᱚᱢᱤᱴᱤ, ᱠᱮᱱᱫᱨᱚ ᱠᱚᱢᱤᱴᱤ ᱟᱨ ᱨᱟᱡᱽᱡᱚ ᱠᱚᱢᱤᱴᱤ ᱦᱚᱛᱮ ᱛᱮᱠᱚ ᱥᱟᱥᱯᱮᱱᱰ ᱞᱮᱫᱮ, ᱢᱮᱱᱠᱷᱟᱱ ᱩᱱᱤ ᱟᱵᱟᱨ ᱡᱮᱞᱟ ᱠᱚᱢᱤᱴᱤ ᱡᱟᱦᱟᱸᱭ ᱢᱮᱱᱟᱜ ᱠᱚᱣᱟ, ᱩᱱᱠᱩ ᱟᱵᱟᱨ ᱠᱚ ᱡᱮᱞᱟ ᱠᱚᱢᱤᱴᱤ ᱨᱮᱜᱮ ᱡᱮᱞᱟ ᱯᱟᱨᱜᱟᱱᱟ ᱯᱚᱫᱽ ᱨᱮᱜᱮ ᱠᱚ ᱫᱚᱦᱚ ᱫᱚᱲᱦᱟᱣ ᱟᱠᱟᱫᱮ᱾ ᱩᱱᱤᱭᱟᱜ ᱠᱟᱛᱷᱟ ᱵᱚᱱ ᱟᱸᱡᱚᱢᱟ, ᱪᱮᱫᱟᱜ ᱪᱟᱞᱟᱜ ᱫᱚᱨᱠᱟᱨ ᱠᱟᱱᱟ ᱚᱱᱟ ᱠᱚᱨᱚᱱᱫᱤᱜᱷᱤ ᱨᱮᱱᱟᱜ ᱢᱤᱴᱤᱝ ᱨᱮ᱾ ᱟᱨ ᱩᱱᱤ ᱡᱮᱞᱟ ᱯᱟᱨᱜᱟᱱᱟᱣᱟᱜ ᱠᱟᱛᱷᱟ ᱞᱮᱠᱟᱛᱮ ᱡᱟᱦᱟᱸ ᱱᱟᱣᱟ ᱛᱮ ᱠᱚᱢᱤᱴᱤ ᱵᱮᱱᱟᱣ ᱟᱠᱟᱱ, ᱡᱟᱦᱟᱸ ᱱᱟᱣᱟ ᱴᱤᱢ ᱵᱮᱱᱟᱣ ᱟᱠᱟᱱ, ᱱᱚᱣᱟ ᱴᱤᱢ ᱫᱚ ᱵᱮᱠᱟᱨ ᱜᱮᱭᱟ᱾ ᱱᱩᱠᱩ ᱴᱤᱢ ᱫᱚ ᱵᱟᱠᱚ ᱠᱟᱹᱢᱤ ᱫᱟᱲᱮᱭᱟᱜᱼᱟ, ᱠᱟᱨᱚᱱ ᱱᱩᱠᱩᱣᱟᱜ ᱦᱟᱥᱟ ᱵᱷᱟᱥᱟ, ᱡᱟᱹᱛᱤ ᱫᱷᱚᱨᱚᱢ ᱨᱮ ᱫᱟᱭᱟ ᱫᱩᱞᱟᱹᱲ ᱵᱟᱹᱱᱩᱜ ᱛᱟᱠᱚᱣᱟ᱾ ᱟᱨ ᱟᱹᱰᱤ ᱟᱭᱢᱟ ᱦᱚᱲ ᱜᱮ ᱟᱭᱢᱟ ᱫᱤᱱ ᱠᱷᱚᱱ ᱜᱮ ᱥᱮᱸᱜᱮᱞ ᱚᱵᱷᱤᱡᱟᱱᱟᱜ ᱠᱟᱹᱢᱤ ᱨᱮ ᱵᱟᱠᱚ ᱜᱚᱲᱚᱜ ᱠᱟᱱᱟ᱾ ᱟᱨ ᱱᱤᱛᱚᱜ ᱪᱤᱠᱟᱛᱮ ᱱᱩᱠᱩ ᱠᱚ ᱜᱚᱲᱚᱜᱼᱟ? ᱥᱮ ᱢᱤᱫ ᱵᱟᱨ ᱦᱚᱲ ᱢᱟ ᱱᱚᱝᱠᱟ ᱦᱚᱸᱠᱚ ᱢᱮᱱᱮᱫ ᱠᱟᱱᱟ ᱡᱮ ᱤᱧ ᱢᱟ ᱵᱟᱰᱟᱭ ᱦᱚᱸ ᱵᱟᱹᱧ ᱵᱟᱰᱟᱭᱟ ᱟᱨ ᱪᱤᱠᱟᱛᱮ ᱡᱮᱞᱟ ᱠᱚᱢᱤᱴᱤ ᱨᱮᱠᱚ ᱫᱚᱦᱚ ᱟᱠᱟᱫᱤᱧᱟ᱾ ᱡᱮᱨᱚᱠᱚᱢ ᱢᱤᱫᱴᱟᱝ ᱫᱤᱥᱚᱢ ᱠᱷᱚᱵᱚᱨ ᱤᱭᱩᱴᱩᱵᱽ ᱪᱮᱱᱮᱞ ᱨᱮ ᱡᱟᱦᱟᱸᱭ ᱫᱚ ᱟᱨ ᱢᱤᱫᱴᱟᱝ ᱟᱥᱟ ᱨᱮᱱ ᱥᱮᱠᱨᱮᱴᱟᱨᱤ, ᱡᱟᱦᱟᱸᱭ ᱩᱱᱤ ᱢᱮᱱᱮᱫ ᱠᱟᱱᱟ, "ᱤᱧ ᱫᱚ ᱱᱚᱣᱟ ᱨᱮ ᱵᱟᱹᱧ ᱠᱟᱹᱢᱤ ᱫᱟᱲᱮᱭᱟᱜᱼᱟ", ᱱᱚᱝᱠᱟᱱᱟᱜ ᱠᱟᱛᱷᱟᱭ ᱥᱚᱫᱚᱨᱮᱫ ᱠᱟᱱᱟ᱾ ᱛᱚ ᱚᱵᱚᱥᱥᱳᱭ ᱟᱯᱮ ᱚᱱᱟ ᱯᱷᱳᱱ ᱨᱮᱠᱚᱨᱰᱤᱝ ᱟᱸᱡᱚᱢ ᱯᱮ, ᱪᱮᱫ ᱮ ᱢᱮᱱ ᱦᱚᱪᱚᱭᱮᱫ ᱠᱟᱱᱟ ᱩᱱᱤ ᱞᱚᱵᱥᱟ ᱦᱟᱸᱥᱫᱟ ᱜᱚᱢᱠᱮ᱾ ᱟᱫᱚ ᱛᱤᱦᱤᱧ ᱫᱚ ᱦᱟᱸᱜ ᱟᱹᱞᱤᱧ ᱫᱚ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱞᱤᱧ ᱯᱷᱳᱱ ᱟᱠᱟᱫᱟ᱾ ᱟᱨ ᱯᱷᱳᱱ ᱨᱮᱱᱟᱜ ᱠᱟᱨᱚᱱ ᱫᱚ ᱱᱤᱭᱟᱹ ᱜᱮ ᱡᱮ ᱱᱚᱜᱼᱚᱭ ᱛᱤᱦᱤᱧ 30ᱥᱮ ᱡᱩᱞᱟᱭ ᱠᱟᱱᱟ, ᱟᱨ ᱱᱤᱭᱟᱹ 30ᱥᱮ ᱡᱩᱞᱟᱭ ᱨᱮ ᱥᱮᱸᱜᱮᱞ ᱚᱵᱷᱤᱡᱟᱱᱟᱜ ᱢᱤᱴᱤᱝ ᱢᱮᱱᱟᱜᱼᱟ, ᱚᱱᱟ ᱦᱚᱸ ᱵᱟᱨᱭᱟ ᱠᱚᱢᱤᱴᱤᱭᱟᱜ᱾ ᱟᱫᱚ ᱱᱚᱜᱼᱚᱭ 30ᱥᱮ ᱡᱩᱞᱟᱭ ᱢᱤᱴᱤᱝ ᱰᱮᱴ ᱪᱮᱫᱟᱜ ᱟᱫᱚ ᱛᱤᱦᱤᱧ ᱵᱟᱨᱭᱟ, ᱢᱟᱱᱮ ᱵᱟᱨ ᱡᱟᱭᱜᱟ ᱨᱮ ᱦᱩᱭᱩᱜ ᱠᱟᱱᱟ ᱪᱮᱫᱟᱜ? ᱦᱮᱸ, ᱟᱵᱮᱱ ᱫᱚᱵᱮᱱ ᱢᱮᱱᱫᱟ ᱛᱤᱦᱤᱧ ᱵᱟᱨᱭᱟ ᱴᱷᱮᱡ ᱢᱤᱴᱤᱝ ᱪᱮᱫᱟᱜ ᱦᱩᱭᱩᱜ ᱠᱟᱱᱟ? ᱦᱮᱸ᱾ ᱱᱚᱣᱟ ᱠᱟᱛᱷᱟ ᱵᱮᱱ ᱢᱮᱱ ᱦᱚᱪᱚᱭᱮᱫᱟ? ᱦᱮᱸ᱾ ᱟᱫᱚ ᱱᱚᱣᱟ ᱫᱚ ᱦᱟᱸᱜ ᱱᱚᱝᱠᱟᱱᱟᱜ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱢᱤᱫᱴᱮᱡ ᱟᱹᱰᱤ ᱞᱟᱹᱴᱩ ᱢᱤᱫᱴᱮᱡ ᱥᱚᱝᱜᱚᱴᱷᱚᱱ ᱠᱟᱱᱟ᱾ ᱟᱨ ᱱᱚᱣᱟ ᱥᱚᱝᱜᱚᱴᱷᱚᱱ ᱫᱚ ᱦᱟᱸᱜ ᱱᱚᱣᱟ ᱨᱮᱱ ᱯᱟᱹᱨᱥᱤ ᱡᱤᱛᱤᱭᱟᱹ ᱥᱟᱞᱠᱷᱟᱱ ᱢᱩᱨᱢᱩ ᱦᱚᱛᱮ ᱥᱟᱛᱴᱤ ᱨᱟᱡᱽ ᱨᱮ ᱪᱟᱞᱟᱜ ᱠᱟᱱᱟ᱾ ᱟᱫᱚ ᱩᱛᱛᱚᱨ ᱫᱤᱱᱟᱡᱽᱯᱩᱨ ᱨᱮᱦᱚᱸ ᱚᱱᱠᱟᱜᱮ ᱟᱹᱫᱤᱵᱟᱹᱥᱤ ᱥᱮᱸᱜᱮᱞ ᱚᱵᱷᱤᱡᱟᱱ ᱢᱮᱱᱟᱜᱼᱟ ᱟᱨ ᱚᱱᱟᱜᱮ ᱪᱟᱞᱟᱜ ᱠᱟᱱᱟ᱾ ᱛᱚᱵᱮ ᱱᱚᱣᱟ ᱩᱛᱛᱚᱨ ᱫᱤᱱᱟᱡᱽᱯᱩᱨ ᱨᱮᱭᱟᱜ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱠᱤᱪᱷᱩ ᱱᱮᱛᱟ ᱠᱚ ᱦᱟᱸᱜ ᱱᱚᱣᱟ ᱥᱮᱸᱜᱮᱞ ᱚᱵᱷᱤᱡᱟᱱ ᱧᱩᱛᱩᱢ ᱛᱮ ᱫᱟᱞᱟᱞᱤ ᱠᱚ ᱠᱟᱹᱢᱤ ᱠᱟᱱᱟ᱾ ᱟᱫᱚ ᱚᱱᱟ ᱫᱟᱞᱟᱞᱤ ᱠᱷᱟᱹᱛᱤᱨ ᱛᱮ ᱠᱤᱪᱷᱩ ᱱᱚᱣᱟ ᱩᱛᱛᱚᱨ ᱫᱤᱱᱟᱡᱽᱯᱩᱨ ᱠᱷᱚᱱ ᱵᱟᱨ ᱦᱚᱲ ᱠᱚ ᱥᱟᱥᱯᱮᱱᱰ ᱜᱤᱰᱤ ᱟᱠᱟᱫ ᱠᱤᱱᱟ᱾ ᱚᱱᱟ ᱵᱟᱨ ᱦᱚᱲ ᱫᱚ ᱟᱹᱞᱤᱧ ᱢᱤᱫᱴᱮᱱ ᱞᱚᱵᱥᱟ ᱦᱟᱸᱥᱫᱟ ᱟᱨ ᱢᱤᱫᱴᱮᱱ ᱥᱚᱨᱠᱟᱨ ᱢᱩᱨᱢᱩ᱾ ᱟᱨ ᱚᱱᱟ ᱥᱟᱶᱛᱮ ᱱᱤᱛᱚᱜ ᱫᱚ ᱟᱨᱦᱚᱸ ᱚᱱᱟ ᱞᱩᱠᱥᱟ ᱦᱟᱸᱥᱫᱟ ᱥᱚᱨᱠᱟᱨ ᱡᱟᱦᱟᱸ ᱠᱤᱱ ᱪᱚᱯᱨᱟ ᱵᱞᱚᱠ ᱨᱮᱭᱟᱜ ᱡᱟᱦᱟᱸ ᱠᱟᱹᱢᱤ, ᱦᱮᱸ, ᱚᱸᱰᱮᱱᱟᱜ ᱠᱟᱹᱢᱤ ᱱᱚᱣᱟ ᱪᱟᱵᱟᱭ ᱞᱟᱹᱜᱤᱫ ᱛᱮ ᱱᱩᱠᱤᱱ ᱫᱚ ᱥᱟᱥᱯᱮᱱᱰ ᱦᱩᱭ ᱠᱟᱱᱟ᱾ ᱟᱫᱚ ᱚᱱᱟ ᱠᱟᱹᱢᱤ ᱨᱮ ᱪᱚᱯᱨᱟ, ᱩᱛᱛᱚᱨ ᱫᱤᱱᱟᱡᱽᱯᱩᱨ, ᱱᱚᱣᱟ ᱜᱚᱴᱟ ᱵᱞᱚᱠ ᱨᱮᱱ ᱜᱮ ᱱᱩᱠᱩ ᱦᱟᱸᱜ ᱱᱚᱣᱟ ᱠᱟᱹᱢᱤ ᱨᱮᱫᱚ ᱦᱟᱸᱜ ᱯᱟᱹᱛᱭᱟᱹᱣ ᱟᱨ ᱜᱚᱲᱚ ᱨᱮ ᱢᱮᱱᱟᱜ ᱠᱚᱣᱟ᱾ ᱟᱫᱚ ᱚᱱᱟ ᱠᱷᱟᱹᱛᱤᱨ ᱛᱮ ᱪᱤᱠᱟᱹᱭᱮᱱᱟ, ᱩᱛᱛᱚᱨ ᱫᱤᱱᱟᱡᱽᱯᱩᱨ ᱨᱮ ᱡᱮᱞᱟ ᱯᱨᱮᱥᱤᱰᱮᱱᱴ ᱠᱚ ᱚᱪᱚᱜ ᱨᱮᱭᱟᱜ ᱠᱚ ᱠᱩᱨᱩᱢᱩᱴᱩᱭᱮᱫᱟ᱾ ᱡᱟᱦᱟᱸ ᱫᱚ ᱟᱠᱚ ᱨᱮᱱ ᱞᱮᱠᱟ ᱠᱚ ᱫᱚᱦᱚ ᱞᱮᱠᱚ ᱠᱷᱟᱡ ᱟᱠᱚ ᱱᱚᱣᱟ ᱫᱟᱞᱟᱞᱤ ᱠᱟᱹᱢᱤ ᱨᱮᱠᱚ ᱥᱩᱵᱤᱫᱷᱟᱜᱼᱟ᱾ ᱦᱮᱸ᱾ ᱟᱫᱚ ᱚᱱᱟ ᱠᱷᱟᱹᱛᱤᱨ ᱛᱮ ᱟᱫᱚ ᱩᱱᱠᱩ ᱦᱟᱸᱜ ᱢᱤᱫᱴᱮᱱ ᱱᱟᱣᱟ ᱠᱚᱢᱤᱴᱤ ᱤᱢᱤᱰᱤᱭᱮᱴᱞᱤ 1 ᱜᱷᱚᱱᱴᱟ ᱵᱷᱤᱛᱤᱨ ᱨᱮ ᱯᱷᱳᱱ ᱠᱚᱛᱮ ᱧᱩᱛᱩᱢ ᱠᱚ ᱡᱟᱦᱟᱸᱭ ᱠᱚᱣᱟᱜ ᱠᱚ ᱮᱢ ᱮᱫᱟ ᱟᱨ ᱥᱟᱦᱮᱵᱽ ᱴᱷᱮᱡ ᱠᱚ ᱮᱲᱮ ᱤᱫᱤ ᱠᱟᱱᱟ ᱟᱨ ᱩᱱᱤ ᱧᱩᱛᱩᱢ ᱠᱚ ᱠᱩᱞᱟᱭ ᱠᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱱᱚᱰᱮ ᱡᱟᱦᱟᱸ ᱢᱮᱱᱟᱜ ᱠᱚᱣᱟ ᱢᱟᱨᱮ ᱠᱚ ᱟᱨ ᱡᱟᱦᱟᱸᱭ ᱠᱚ ᱠᱟᱹᱢᱤ ᱠᱟᱱᱟ ᱩᱱᱠᱩ ᱠᱚᱜᱮ ᱛᱮᱦᱮᱧ ᱫᱚ ᱠᱚᱨᱚᱱ ᱫᱤᱜᱷᱤ ᱨᱮ ᱱᱚᱣᱟ ᱵᱞᱚᱠ ᱛᱮᱦᱮᱧ ᱡᱚᱱᱚ ᱥᱚᱵᱷᱟ, ᱢᱟᱱᱮ ᱠᱚᱨᱢᱤ ᱥᱚᱵᱷᱟ ᱠᱚ ᱦᱚᱦᱚ ᱟᱠᱟᱫᱼᱟ᱾ ᱟᱨ ᱱᱚᱣᱟ ᱨᱮᱭᱟᱜ ᱰᱩᱯᱞᱤᱠᱮᱴ ᱜᱮ ᱛᱮᱦᱮᱧ ᱵᱮᱱᱟᱣ ᱞᱟᱹᱜᱤᱫ ᱛᱮ ᱛᱮᱦᱮᱧ ᱫᱚ ᱟᱨ ᱢᱤᱫᱴᱮᱱ ᱨᱟᱭᱜᱚᱸᱡᱽ ᱵᱟᱨᱚᱫᱩᱣᱟᱨ ᱨᱮᱠᱚ ᱦᱚᱦᱚ ᱟᱠᱟᱫᱼᱟ᱾ ᱦᱮᱸ᱾ ᱱᱚᱜᱼᱚ ᱱᱚᱝᱠᱟᱱᱟᱜ ᱵᱟᱨᱭᱟ ᱛᱮᱦᱮᱧᱟᱜ ᱱᱚᱣᱟ ᱜᱟᱞᱢᱟᱨᱟᱣ᱾ ᱢᱟᱱᱮ ᱡᱟᱦᱟᱸᱭ ᱱᱚᱛᱮᱱ ᱠᱚ ᱡᱳᱱᱟᱞ ᱠᱚᱢᱤᱴᱤ ᱥᱮ ᱨᱟᱡᱽᱡᱚ ᱠᱚᱢᱤᱴᱤ ᱢᱮᱱᱟᱜ ᱠᱚᱣᱟ, ᱱᱩᱠᱩ ᱫᱚ ᱯᱷᱳᱱ ᱵᱟᱲᱟ ᱠᱟᱛᱮ ᱟᱠᱵᱟᱠ ᱢᱤᱫᱴᱟᱝ ᱞᱤᱥᱴ ᱠᱚ ᱵᱮᱱᱟᱣ ᱠᱮᱫᱟ᱾ ᱦᱮᱸ, ᱱᱚᱣᱟ ᱫᱚ ᱥᱟᱦᱮᱵ ᱮᱲᱮ, ᱱᱚᱣᱟ ᱥᱮᱸᱜᱮᱞ ᱚᱵᱷᱤᱡᱟᱱᱟᱜ ᱧᱩᱛᱩᱢ ᱛᱮ ᱥᱟᱦᱮᱵ ᱠᱚ ᱮᱲᱮᱭᱮᱫᱮ ᱠᱟᱱᱟ, ᱵᱟᱝᱢᱟ ᱩᱛᱛᱚᱨ ᱫᱤᱱᱟᱡᱽᱯᱩᱨ ᱨᱮ ᱟᱞᱮ ᱠᱚᱢᱤᱴᱤ ᱞᱮ ᱵᱮᱱᱟᱣᱮᱫ ᱠᱟᱱᱟ᱾ ᱟᱨ ᱡᱟᱦᱟᱸᱭ ᱠᱚᱣᱟᱜ ᱧᱩᱛᱩᱢ ᱠᱚ ᱮᱢ ᱮᱫᱟ, ᱩᱱᱠᱩ ᱫᱚ ᱚᱲᱟᱜ ᱠᱚᱨᱮ ᱦᱚᱸ ᱵᱟᱹᱱᱩᱜ ᱠᱚᱣᱟ, ᱟᱨ ᱩᱱᱠᱩᱣᱟᱜ ᱧᱩᱛᱩᱢ ᱦᱚᱸ ᱴᱷᱤᱠ ᱴᱷᱟᱠ ᱵᱟᱠᱚ ᱵᱟᱲᱟᱭᱟ᱾ ᱩᱱᱠᱩ ᱫᱚ ᱛᱤᱥ ᱦᱚᱸ ᱥᱚᱝᱜᱚᱴᱷᱚᱱ ᱨᱮ ᱵᱟᱠᱚ ᱡᱚᱲᱟᱣ ᱠᱟᱱᱟ, ᱠᱷᱟᱹᱞᱤ ᱠᱟᱜᱚᱡᱽ ᱠᱚᱞᱚᱢ ᱛᱮᱠᱚ ᱯᱷᱚᱨᱢᱩᱞᱟ ᱠᱚ ᱢᱮᱱᱴᱮᱱ ᱮᱫᱟ᱾ ᱢᱟᱱᱮ ᱡᱟᱦᱟᱸ ᱢᱮᱱ ᱜᱟᱱᱚᱜᱼᱟ ᱡᱮ ᱡᱟᱦᱟᱸ ᱪᱚᱯᱲᱟ ᱨᱮᱱᱟᱜ ᱠᱟᱹᱢᱤ, ᱚᱱᱟ ᱠᱟᱹᱢᱤ ᱠᱷᱟᱹᱛᱤᱨ ᱜᱮ ᱱᱚᱝᱠᱟ᱾ ᱮᱴᱠᱮᱴᱚᱬᱮ ᱞᱟᱹᱜᱤᱫ᱾ ᱟᱠᱚᱣᱟᱜ ᱥᱩᱵᱤᱫᱷᱟ ᱢᱚᱛᱚ ᱠᱟᱹᱢᱤ ᱞᱟᱹᱜᱤᱫ ᱛᱮ ᱱᱩᱠᱩ ᱫᱚ ᱱᱚᱝᱠᱟᱱᱟᱜ ᱠᱚᱢᱤᱴᱤ ᱟᱠᱚᱨᱮᱱ ᱦᱚᱲ ᱠᱚ ᱫᱚᱦᱚᱭᱮᱫ ᱠᱚᱣᱟ, ᱵᱮᱱᱟᱣᱮᱫ ᱠᱚᱣᱟ᱾ ᱟᱫᱚ ᱦᱟᱸᱜ ᱛᱤᱦᱤᱧᱟᱜ ᱱᱚᱣᱟ ᱡᱟᱦᱟᱸ 30ᱥᱮ ᱡᱩᱞᱟᱭ ᱢᱤᱴᱤᱝ, ᱱᱚᱣᱟ ᱫᱚ ᱛᱟᱦᱚᱞᱮ ᱠᱚᱨᱚᱱ ᱫᱤᱜᱷᱤ ᱨᱮᱦᱚᱸ ᱦᱩᱭᱩᱜ ᱠᱟᱱ ᱜᱮᱭᱟ ᱥᱮ? ᱦᱮᱸ, ᱠᱚᱨᱚᱱ ᱫᱤᱜᱷᱤ ᱨᱮᱦᱚᱸ ᱦᱩᱭᱩᱜ ᱠᱟᱱᱟ᱾ ᱟᱨ ᱡᱚᱛᱚ ᱡᱟᱦᱟᱸ ᱠᱟᱱᱟ ᱠᱚ ᱟᱥᱚᱞ ᱠᱟᱹᱢᱤᱭᱟᱹ ᱠᱚ, ᱱᱩᱠᱩ ᱫᱚ ᱡᱚᱛᱚ ᱠᱚᱨᱚᱱ ᱫᱤᱜᱷᱤ ᱠᱚ ᱦᱤᱡᱩᱜ ᱠᱟᱱᱟ᱾ ᱟᱨ ᱡᱟᱦᱟᱸ ᱛᱤᱥ ᱦᱚᱸ ᱥᱚᱝᱜᱚᱴᱷᱚᱱ ᱨᱮ ᱵᱟᱠᱚ ᱡᱚᱯᱲᱟᱣ ᱠᱟᱱᱟ, ᱩᱱᱠᱩ ᱠᱚ ᱦᱟᱸᱜ ᱢᱤᱫ ᱵᱟᱨ ᱦᱚᱲ ᱟᱠᱚ ᱨᱮᱱ ᱯᱮᱲᱟ ᱞᱮᱠᱟᱛᱮ ᱥᱮ ᱟᱠᱚ ᱨᱮᱱᱟᱜ ᱪᱮᱞᱟ ᱪᱟᱢᱰᱟᱞ ᱞᱮᱠᱟᱛᱮ ᱩᱱᱠᱩ ᱠᱚ ᱦᱟᱸᱜ ᱠᱚ ᱚᱸᱰᱮ ᱠᱚ ᱦᱚᱦᱚ ᱟᱹᱜᱩᱭᱮᱫ ᱠᱚᱣᱟ ᱚᱱᱟ ᱵᱟᱨᱚᱫᱩᱣᱟᱹᱨ ᱨᱮᱫᱚ᱾ ᱟᱫᱚ ᱦᱟᱸᱜ ᱛᱤᱦᱤᱧ ᱚᱠᱚᱭ ᱠᱚᱪᱚ ᱦᱚᱭᱛᱳ ᱡᱳᱱᱟᱞ ᱠᱚᱢᱤᱴᱤ ᱥᱮ ᱨᱟᱡᱽᱡᱚ ᱠᱚᱢᱤᱴᱤᱭᱟᱜ ᱯᱷᱳᱱ ᱛᱟᱞᱟ ᱛᱮᱠᱚ ᱱᱚᱝᱠᱟ ᱠᱚ ᱵᱟᱰᱟᱭ ᱦᱚᱪᱚᱭᱮᱫ ᱠᱚᱣᱟ ᱡᱮ ᱠᱚᱨᱚᱱ ᱫᱤᱜᱷᱤ ᱨᱮᱫᱚ ᱢᱤᱴᱤᱝ ᱫᱚ ᱛᱤᱦᱤᱧ ᱫᱚ ᱵᱟᱝ ᱦᱩᱭᱩᱜ ᱠᱟᱱᱟ, ᱵᱟᱨᱚᱫᱩᱣᱟᱹᱨ ᱨᱮ ᱦᱩᱭᱩᱜ ᱠᱟᱱᱟ᱾ ᱚᱸᱰᱮ ᱜᱮ ᱡᱚᱛᱚ ᱦᱤᱡᱩᱜ ᱯᱮ᱾ ᱟᱫᱚ ᱱᱚᱜᱼᱚᱭ ᱡᱮ ᱡᱟᱦᱟᱸᱭ ᱵᱷᱟᱱᱴᱟᱣ ᱦᱚᱲ ᱠᱚ ᱥᱮ ᱡᱟᱦᱟᱸᱭ ᱯᱷᱳᱱ ᱠᱟᱛᱮ ᱠᱚ ᱢᱮᱛᱟ ᱠᱚ ᱠᱟᱱ ᱱᱚᱛᱮᱱ ᱠᱚ ᱫᱤᱱᱟᱡᱽᱯᱩᱨ ᱨᱮᱱ ᱦᱚᱲ ᱠᱚ, ᱡᱮ ᱫᱤᱱᱟᱡᱽᱯᱩᱨ ᱨᱮᱱᱟᱜ ᱚᱱᱟ ᱠᱚᱨᱚᱱ ᱫᱤᱜᱷᱤ ᱨᱮ ᱢᱤᱴᱤᱝ ᱫᱚ ᱵᱟᱝ ᱦᱩᱭᱩᱜ ᱠᱟᱱᱟ, ᱵᱟᱨᱚ ᱫᱩᱣᱟᱹᱨ ᱨᱮ ᱦᱩᱭᱩᱜ ᱠᱟᱱᱟ, ᱟᱫᱚ ᱩᱱᱠᱩ ᱞᱟᱹᱜᱤᱫ ᱟᱵᱮᱱ ᱪᱮᱫ ᱵᱮᱱ ᱢᱮᱱᱟ? ᱡᱟᱦᱟᱸᱭ ᱱᱚᱝᱠᱟ ᱱᱚᱜᱼᱚᱭ ᱵᱤᱵᱷᱨᱟᱱᱛᱚ ᱮᱲᱮ ᱠᱚ ᱞᱟᱹᱭᱫᱟ, ᱠᱚᱨᱚᱱ ᱫᱤᱜᱷᱤ ᱨᱮ ᱡᱚᱠᱷᱚᱱ ᱢᱤᱴᱤᱝ ᱦᱩᱭᱩᱜᱼᱟ, ᱩᱱᱠᱩ ᱥᱟᱹᱨᱤ ᱠᱟᱛᱷᱟ ᱠᱚ ᱵᱟᱰᱟᱭᱟ᱾ ᱫᱚᱥᱟᱨ ᱫᱚᱢ ᱩᱱᱠᱩ ᱦᱟᱸᱜ ᱡᱚᱠᱷᱚᱱ ᱱᱚᱛᱮ ᱥᱩᱨ ᱩᱱᱠᱩ ᱟᱨ ᱠᱚ ᱦᱤᱡᱩᱜᱼᱟ, ᱛᱚᱠᱷᱚᱱ ᱩᱱᱠᱩ ᱢᱟ ᱚᱱᱟ, ᱩᱱᱠᱩ ᱦᱚᱲ ᱡᱚᱵᱟᱵ ᱠᱚ ᱮᱢᱟ ᱠᱚᱣᱟ᱾ ᱦᱮᱸ᱾ ᱥᱟᱹᱨᱤ ᱠᱟᱛᱷᱟ ᱛᱟᱦᱮᱸ ᱫᱚ ᱩᱱᱠᱩ ᱠᱚᱨᱚᱱ ᱫᱤᱜᱷᱤ ᱨᱮ ᱢᱤᱴᱤᱝ ᱦᱩᱭᱱᱟ, ᱡᱟᱦᱟᱸᱭ ᱞᱟᱹᱭ ᱞᱮᱫᱟ ᱵᱟᱝ ᱦᱩᱭᱩᱜᱼᱟ, ᱛᱟᱦᱚᱞᱮ ᱩᱱᱤ ᱫᱚ ᱩᱱ ᱥᱚᱢᱚᱭ ᱜᱮ ᱡᱚᱵᱟᱵ ᱠᱚ ᱮᱢᱟᱭᱟ, ᱟᱢ ᱫᱚ ᱮᱲᱮ ᱜᱮᱢ ᱨᱚᱲ ᱮᱫᱟ ᱟᱨ ᱥᱟᱹᱨᱤ ᱜᱮ ᱟᱢ ᱫᱚ ᱮᱲᱮ ᱜᱮᱢ ᱠᱟᱹᱢᱤ ᱠᱟᱱᱟ, ᱯᱨᱚᱢᱟᱱᱚᱜᱼᱟ ᱪᱮ? ᱟᱫᱚ ᱟᱹᱞᱤᱧ ᱫᱚ ᱱᱚᱣᱟ ᱜᱮ ᱥᱟᱸᱫᱮᱥ ᱞᱤᱧ ᱢᱮᱱ ᱦᱚᱪᱚᱭᱮᱫᱟ ᱡᱮ ᱥᱟᱦᱮᱵᱽ ᱱᱤᱛ ᱫᱷᱟᱹᱨᱤᱡ ᱦᱚᱸ ᱱᱚᱣᱟ ᱢᱮᱥᱮᱡᱽ ᱵᱟᱝ ᱪᱟᱞᱟᱣ ᱠᱟᱣᱫᱮᱭᱟ᱾ ᱱᱩᱠᱩ ᱩᱛᱛᱚᱨ ᱫᱤᱱᱟᱡᱽᱯᱩᱨ ᱨᱮᱱ ᱡᱟᱦᱟᱸ ᱢᱤᱫ ᱵᱟᱨ ᱦᱚᱲ ᱟᱹᱫᱤᱵᱟᱹᱥᱤ ᱥᱮᱸᱜᱮᱞ ᱚᱵᱷᱤᱡᱟᱱ ᱛᱮᱠᱚ ᱫᱟᱞᱟᱞᱤ ᱠᱟᱱᱟ, ᱟᱨ ᱩᱱᱠᱩ ᱠᱚᱫᱚ ᱦᱟᱸᱜ ᱮᱴᱟᱜ ᱠᱚᱣᱟᱜ ᱧᱩᱛᱩᱢ ᱥᱮᱴᱮᱨ ᱠᱟᱣᱫᱮᱭᱟ, ᱡᱟᱦᱟᱸᱭ ᱩᱱᱠᱩ ᱫᱚᱠᱚ ᱫᱟᱞᱟᱞᱤ ᱫᱚᱠᱚ ᱵᱟᱝ ᱠᱟᱱᱟ᱾ ᱟᱨ ᱡᱟᱦᱟᱸᱭ ᱠᱚ ᱫᱟᱞᱟᱞ ᱫᱟ ᱩᱱᱠᱩ ᱫᱚ ᱦᱟᱸᱜ ᱥᱟᱨᱦᱟᱣᱮᱫ ᱠᱚᱣᱟᱭ᱾ ᱟᱫᱚ ᱱᱚᱜᱼᱚ ᱱᱚᱰᱮ ᱜᱮ ᱥᱟᱦᱮᱵᱽ ᱱᱤᱛ ᱫᱷᱟᱹᱨᱤᱡ ᱟᱹᱣᱨᱤ ᱠᱚᱱᱯᱷᱟᱨᱢ, ᱵᱟᱭ ᱠᱚᱱᱯᱷᱟᱨᱢ ᱠᱟᱱᱟ ᱟᱥᱚᱞ ᱫᱟᱞᱟᱞ ᱠᱤᱱ ᱚᱠᱚᱭ ᱠᱟᱱᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱡᱟᱱ ᱠᱤᱱ ᱟᱹᱠᱷᱨᱤᱧᱮᱫ ᱠᱟᱱ ᱛᱤᱧ ᱱᱩᱠᱤᱱ, ᱛᱚ ᱱᱩᱠᱤᱱ ᱫᱚ ᱦᱟᱸᱜ ᱥᱟᱦᱮᱵᱽ ᱴᱷᱮᱡ ᱫᱚ ᱟᱹᱰᱤ ᱞᱟᱹᱴᱩ ᱥᱟᱵᱟᱥ ᱵᱟᱝ ᱟᱹᱰᱤ ᱞᱟᱹᱴᱩ ᱢᱚᱡᱽ ᱠᱤᱱ ᱩᱫᱩᱜ ᱟᱠᱟᱱᱟ, ᱢᱮᱱᱠᱷᱟᱱ ᱩᱛᱛᱚᱨ ᱫᱤᱱᱟᱡᱽᱯᱩᱨ ᱫᱚᱠᱤᱱ ᱟᱹᱠᱷᱨᱤᱧ ᱠᱮᱫᱟ᱾ ᱟᱨ ᱱᱚᱝᱠᱟ ᱜᱮ ᱱᱩᱠᱤᱱ ᱡᱚᱛᱚ ᱡᱮᱞᱟ ᱨᱮᱜᱮ ᱟᱹᱠᱷᱨᱤᱧ ᱨᱮᱭᱟᱜ ᱱᱩᱠᱤᱱᱟᱜ ᱱᱚᱝᱠᱟᱱᱟᱜ ᱜᱮ ᱢᱚᱱᱮ ᱦᱚᱭ ᱱᱩᱠᱤᱱᱟᱜ ᱠᱟᱹᱢᱤ ᱪᱟᱞᱟᱜ ᱠᱟᱱᱟ᱾ ᱟᱫᱚ ᱱᱚᱣᱟ ᱡᱩᱫᱤ ᱥᱟᱦᱮᱵᱽ ᱡᱩᱫᱤ ᱢᱚᱡᱽ ᱛᱮ ᱩᱱᱠᱤᱱᱟᱜ ᱱᱚᱣᱟᱭ ᱛᱷᱚᱲᱟᱭ ᱛᱚᱨᱡᱚᱢᱟᱭᱟ ᱵᱟᱝ ᱛᱷᱚᱲᱟ ᱩᱱᱠᱤᱱᱟᱜ ᱛᱷᱚᱲᱟᱭ ᱛᱮᱫᱟᱨᱩᱛᱟ, ᱛᱟᱦᱚᱞᱮ ᱦᱚᱭᱛᱳ ᱟᱹᱫᱤᱵᱟᱹᱥᱤ ᱨᱮᱱ ᱦᱚᱲ ᱟᱹᱫᱤᱵᱟᱹᱥᱤ ᱵᱟᱧᱪᱟᱣ ᱢᱮᱱᱛᱮ ᱥᱚᱝᱜᱚᱴᱷᱚᱱ ᱟᱹᱫᱤᱵᱟᱹᱥᱤ ᱠᱚ ᱵᱟᱧᱪᱟᱜᱼᱟ, ᱟᱨ ᱵᱟᱝᱠᱷᱟᱱ ᱟᱹᱫᱤᱵᱟᱹᱥᱤ ᱵᱟᱧᱪᱟᱣ ᱧᱩᱛᱩᱢ ᱛᱮ ᱟᱹᱫᱤᱵᱟᱹᱥᱤ ᱠᱚ ᱜᱩᱡᱩᱜ ᱠᱟᱱᱟ, ᱜᱩᱡᱩᱜ ᱟᱠᱚ, ᱱᱚᱝᱠᱟᱱᱟᱜ ᱯᱚᱨᱤᱥᱛᱷᱤᱛᱤ ᱨᱮ ᱦᱟᱸᱜ ᱱᱩᱠᱩ ᱫᱚᱠᱚ ᱤᱫᱤ ᱥᱮᱴᱮᱨ ᱟᱠᱟᱫᱼᱟ᱾ ᱢᱟᱱᱮ ᱫᱤᱱᱟᱡᱽᱯᱩᱨ ᱨᱮᱱᱟᱜ ᱡᱟᱦᱟᱸ ᱥᱚᱝᱜᱚᱴᱷᱚᱱ, ᱚᱱᱟ ᱫᱚ ᱜᱩᱡᱩᱜ ᱥᱮᱫ ᱜᱮ ᱢᱚᱦᱰᱟᱣ ᱠᱟᱱᱟ᱾ ᱦᱮᱸ, ᱜᱩᱡᱩᱜ ᱥᱮᱫ ᱜᱮ ᱪᱟᱞᱟᱣ ᱠᱟᱱᱟ᱾ ᱵᱟᱧᱪᱟᱣ ᱧᱩᱛᱩᱢ ᱛᱮ ᱜᱩᱡᱩᱜ ᱠᱤᱱ ᱠᱟᱹᱢᱤ ᱠᱟᱱᱟ ᱱᱩᱠᱤᱱ᱾ ᱥᱩᱫᱷᱩ ᱫᱤᱱᱟᱡᱽᱯᱩᱨ ᱫᱚ ᱵᱟᱝ, ᱱᱩᱠᱤᱱᱟᱜ ᱠᱟᱹᱢᱤ ᱫᱚ ᱦᱟᱸᱜ ᱱᱚᱝᱠᱟ ᱯᱩᱨᱟᱹ ᱟᱵᱮᱱᱟᱜ ᱱᱚᱝᱠᱟ ᱮᱴᱟᱜ ᱮᱴᱟᱜ ᱡᱮᱞᱟ ᱨᱮᱦᱚᱸ ᱱᱩᱠᱤᱱᱟᱜ ᱱᱚᱝᱠᱟᱱᱟᱜ ᱠᱟᱹᱢᱤ, ᱵᱟᱧᱪᱟᱣ ᱢᱮᱱᱛᱮ ᱜᱚᱡ ᱠᱟᱹᱢᱤ ᱨᱮᱭᱟᱜ ᱯᱚᱨᱤᱠᱚᱞᱯᱚᱱᱟ ᱪᱟᱞᱟᱜ ᱠᱟᱱ ᱛᱟᱹᱠᱤᱱᱟ᱾ ᱟᱫᱚ ᱦᱟᱸᱜ ᱟᱨ ᱢᱤᱫᱴᱟᱝ ᱠᱟᱛᱷᱟ, ᱱᱚᱰᱮ ᱟᱵᱮᱱ ᱵᱮᱱ ᱢᱮᱱ ᱠᱟᱜᱼᱟ ᱡᱮ ᱵᱟᱨ ᱦᱚᱲ ᱱᱚᱣᱟ ᱩᱛᱛᱚᱨ ᱫᱤᱱᱟᱡᱽᱯᱩᱨ ᱨᱮᱱ ᱠᱚ ᱥᱟᱥᱯᱮᱱᱰ ᱠᱟᱜ ᱠᱤᱱᱟ᱾ ᱟᱨᱦᱚᱸ ᱱᱚᱝᱠᱟ ᱧᱮᱞᱚᱜ ᱠᱟᱱᱟ ᱡᱮ ᱠᱚᱨᱚᱱ ᱫᱤᱜᱷᱤ ᱨᱮᱱᱟᱜ ᱢᱤᱴᱤᱝ ᱛᱟᱞᱟᱛᱮ ᱟᱵᱟᱨ ᱩᱱᱠᱤᱱ ᱡᱮᱞᱟ ᱠᱚᱢᱤᱴᱤ ᱡᱟᱦᱟᱸ ᱯᱚᱫᱽ, ᱚᱱᱟ ᱨᱮᱠᱚ ᱫᱚᱦᱚ ᱟᱠᱟᱫ ᱠᱤᱱᱟ᱾ ᱟᱫᱚ ᱱᱚᱣᱟ ᱫᱚ ᱦᱟᱸᱜ ᱱᱚᱝᱠᱟ ᱥᱚᱢᱵᱷᱚᱵᱼᱟ ᱛᱚ? ᱠᱚᱨᱚᱱ ᱫᱤᱜᱷᱤ ᱨᱮ ᱩᱱᱠᱤᱱ ᱚᱱᱟ ᱯᱚᱫᱽ ᱨᱮᱠᱚ ᱫᱚᱦᱚ ᱟᱠᱟᱫ ᱠᱤᱱᱟ᱾ ᱢᱟᱱᱮ ᱠᱚᱨᱚᱱ ᱫᱤᱜᱷᱤ ᱨᱮᱱᱟᱜ ᱢᱤᱴᱤᱝ ᱛᱟᱞᱟᱛᱮ ᱟᱨᱦᱚᱸ ᱩᱱᱠᱤᱱ ᱫᱚ ᱱᱟᱣᱟ ᱛᱮ ᱟᱨᱦᱚᱸ ᱠᱚ ᱫᱚᱦᱚ ᱫᱚᱦᱲᱟ ᱠᱮᱫ ᱠᱤᱱᱟ, ᱡᱟᱦᱟᱸ ᱫᱚ ᱟᱵᱮᱱ ᱵᱮᱱ ᱞᱟᱹᱭ ᱠᱮᱜᱼᱟ ᱢᱤᱫᱴᱟᱝ ᱡᱮᱞᱟ ᱯᱟᱨᱜᱟᱱᱟ ᱠᱚ ᱥᱟᱥᱯᱮᱱᱰ ᱟᱠᱟᱫᱮᱭᱟ ᱟᱨ ᱢᱤᱫᱴᱟᱝ, ᱦᱮᱸ, ᱟᱨᱦᱚᱸ ᱩᱱᱠᱤᱱ ᱠᱤᱱ ᱧᱮᱞᱚᱜ ᱠᱟᱱᱟ, ᱩᱱᱤ ᱫᱚ ᱡᱮᱞᱟ ᱯᱟᱨᱜᱟᱱᱟ ᱡᱟᱦᱟᱸᱭ ᱞᱚᱛᱟ ᱜᱚᱢᱠᱮ, ᱟᱵᱮᱱ ᱟᱨᱦᱚᱸ ᱠᱚ ᱫᱚᱦᱚ ᱨᱩᱣᱟᱹᱲ ᱠᱟᱜ ᱵᱮᱱᱟ, ᱟᱨᱦᱚᱸ ᱪᱚᱯᱲᱟ ᱵᱞᱚᱠ ᱯᱨᱮᱥᱤᱰᱮᱱᱴ ᱡᱟᱦᱟᱸᱭ ᱟᱥᱟ ᱨᱮᱱ, ᱩᱱᱤ ᱟᱵᱟᱨ ᱡᱮᱞᱟ ᱨᱮᱱᱟᱜ ᱯᱚᱫᱽ ᱨᱮᱠᱚ ᱟᱹᱜᱩ ᱟᱠᱟᱫᱮᱭᱟ᱾ ᱟᱪᱪᱷᱟ, ᱟᱪᱪᱷᱟ᱾ ᱟᱫᱚ ᱱᱚᱣᱟ ᱫᱚ ᱦᱟᱸᱜ ᱡᱮᱞᱟ ᱠᱚᱢᱤᱴᱤ ᱡᱟᱦᱟᱸᱭ ᱢᱮᱱᱟᱜ ᱠᱚᱣᱟ, ᱩᱱᱠᱩ ᱠᱚ ᱡᱟᱦᱟᱸ ᱡᱩᱫᱤ ᱩᱱᱠᱩ ᱠᱟᱹᱢᱤ ᱡᱮᱞᱟ ᱨᱮᱱ ᱡᱩᱫᱤ ᱠᱚ ᱢᱚᱱᱮᱭᱟ ᱩᱱᱠᱩ ᱥᱚᱴᱷᱤᱠ ᱦᱚᱲ ᱠᱟᱱᱟ, ᱛᱟᱦᱚᱞᱮ ᱩᱱᱠᱩ ᱠᱚ ᱫᱚᱦᱚ ᱫᱟᱲᱮᱭᱟᱜ ᱠᱟᱱᱟ, ᱚᱱᱟ ᱫᱚ ᱩᱱᱠᱩᱣᱟᱜ ᱵᱮᱠᱛᱤᱜᱚᱛᱚ ᱵᱮᱯᱟᱨ ᱠᱟᱱᱟ᱾ ᱦᱮᱸ᱾ ᱦᱮᱸ᱾ ᱡᱟᱦᱟᱸᱭ ᱠᱚ ᱠᱟᱹᱢᱤᱭᱟ ᱟᱨ ᱠᱟᱹᱢᱤ ᱦᱚᱲ ᱜᱮ ᱠᱚ ᱫᱚᱦᱚ ᱞᱮᱠᱚ ᱠᱷᱟᱡ, ᱛᱟᱦᱚᱞᱮ ᱩᱱᱠᱩᱣᱟᱜ ᱥᱩᱵᱤᱫᱷᱟ ᱠᱟᱱᱟ᱾ ᱟᱨ ᱡᱩᱫᱤ ᱵᱮᱠᱟᱹᱢᱤ ᱦᱚᱲ ᱫᱚᱦᱚ ᱞᱮᱠᱷᱟᱡ ᱪᱤᱠᱟᱹᱜ ᱠᱟᱱᱟ, ᱱᱚᱣᱟ ᱫᱚ ᱦᱟᱸᱜ ᱠᱷᱟᱹᱞᱤ ᱯᱚᱫᱽ ᱜᱮ ᱛᱟᱦᱮᱱ ᱠᱟᱱᱟ, ᱞᱮᱠᱷᱟ ᱨᱮᱜᱮ ᱛᱟᱦᱮᱱ ᱠᱟᱱᱟ, ᱦᱚᱲ ᱠᱟᱹᱢᱤ ᱠᱚᱢᱟ ᱵᱟᱠᱚ ᱧᱟᱢᱚᱜ ᱠᱟᱱᱟ᱾ ᱟᱫᱚ ᱚᱱᱠᱟ ᱞᱮᱠᱟᱛᱮ ᱡᱩᱫᱤ ᱫᱚᱦᱚ ᱠᱤᱱᱟ ᱠᱚ, ᱛᱟᱦᱚᱞᱮ ᱠᱚ ᱠᱟᱹᱢᱤ ᱫᱟᱲᱮᱭᱟᱜ ᱜᱮᱭᱟ ᱠᱤᱱ᱾ ᱟᱫᱚ ᱦᱟᱸᱜ ᱱᱩᱠᱩ ᱱᱟᱣᱟᱱ ᱠᱚᱢᱤᱴᱤ ᱪᱮᱛᱟᱱ ᱨᱮ ᱪᱮᱫ ᱵᱮᱱ ᱢᱮᱱᱟ? ᱱᱩᱠᱩ ᱱᱟᱣᱟ ᱠᱚᱢᱤᱴᱤ ᱡᱮ ᱠᱚ ᱫᱚᱦᱚ ᱠᱮᱫ ᱠᱚ, ᱱᱩᱠᱩ ᱫᱟᱨᱟᱭ ᱠᱤ ᱠᱟᱹᱢᱤ ᱦᱩᱭᱩᱜᱼᱟ ᱥᱮ ᱪᱮᱫ ᱞᱮᱠᱟ? ᱱᱩᱠᱩ ᱡᱟᱦᱟᱸ ᱵᱟᱨᱚ ᱫᱩᱣᱟᱹᱨ ᱨᱮᱠᱚ ᱵᱮᱱᱟᱜ ᱠᱟᱱ᱾ ᱦᱮᱸ, ᱦᱮᱸ᱾ ᱱᱩᱠᱩ ᱫᱚ ᱛᱤᱥ ᱦᱚᱸ ᱵᱟᱠᱚ ᱠᱟᱹᱢᱤ ᱟᱠᱟᱫ ᱟᱨ ᱵᱟᱠᱚ ᱠᱟᱹᱢᱤᱭᱟ᱾ ᱱᱩᱠᱩ ᱫᱚ ᱥᱟᱦᱮᱵ ᱴᱷᱮᱱ ᱯᱷᱚᱨᱢᱟᱞᱤᱴᱤ ᱢᱮᱱᱴᱮᱱ ᱞᱟᱹᱜᱤᱫ ᱠᱚ ᱫᱚᱦᱚ ᱵᱮᱱᱟᱣ᱾ ᱴᱷᱤᱠ ᱜᱮᱭᱟ᱾ ᱥᱮᱸᱜᱮᱞ ᱪᱮᱫ ᱠᱟᱱᱟ ᱚᱱᱟ ᱜᱮ ᱵᱟᱠᱚ ᱵᱟᱲᱟᱭᱟ᱾ ᱦᱮᱸ᱾ ᱟᱫᱚ ᱥᱮᱸᱜᱮᱞ ᱜᱮ ᱵᱟᱭ ᱵᱟᱲᱟᱭᱟ ᱪᱮᱫ ᱠᱟᱱᱟ, ᱥᱮᱸᱜᱮᱞᱟᱜ ᱪᱮᱫ ᱮ ᱠᱟᱹᱢᱤᱭᱟ? ᱦᱮᱸ, ᱚᱱᱟ ᱠᱟᱱ ᱜᱮᱭᱟ ᱠᱟᱛᱷᱟ᱾ ᱩᱱᱠᱩ ᱠᱚ ᱵᱟᱲᱟᱭᱟ ᱥᱮᱸᱜᱮᱞ ᱧᱩᱛᱩᱢ ᱛᱮᱫᱚ, ᱩᱱᱠᱩ ᱠᱚ ᱵᱟᱲᱟᱭᱟ ᱥᱮᱸᱜᱮᱞ ᱧᱩᱛᱩᱢ ᱛᱮᱫᱚ ᱡᱩᱢᱤ ᱡᱟᱭᱜᱟ ᱨᱮ ᱫᱟᱞᱟᱞᱤ ᱦᱩᱭᱩᱜᱼᱟ, ᱱᱚᱣᱟ ᱠᱚ ᱵᱟᱲᱟᱭᱟ᱾ ᱚᱠᱚᱭ ᱠᱚᱣᱟᱜ ᱡᱩᱢᱤ ᱨᱮ ᱱᱚᱝᱠᱟ ᱫᱟᱞᱟᱞᱤ ᱦᱩᱭᱩᱜᱼᱟ, ᱟᱨ ᱚᱱᱟ ᱩᱱᱠᱩ ᱠᱚ ᱱᱤᱨᱫᱮᱥᱟ, ᱚᱱᱟ ᱠᱚ ᱩᱱᱠᱩ ᱠᱷᱟᱹᱞᱤ ᱠᱚ ᱚᱱᱟ ᱠᱚ ᱠᱟᱹᱢᱤᱭᱟ᱾ ᱤᱱᱟᱹ ᱪᱷᱟᱲᱟ ᱮᱴᱟᱜ ᱠᱚᱫᱚ ᱵᱟᱠᱚ ᱠᱟᱹᱢᱤᱭᱟ, ᱮᱴᱟᱜ ᱫᱚ ᱵᱟᱠᱚ ᱠᱟᱹᱢᱤᱭᱟ᱾ ᱠᱟᱨᱚᱱ ᱟᱹᱫᱤᱵᱟᱹᱥᱤ ᱥᱮᱸᱜᱮᱞ ᱚᱵᱷᱤᱡᱟᱱ ᱠᱷᱟᱡ ᱡᱚᱱᱚᱥᱟᱫᱷᱟᱨᱚᱱ ᱚᱲᱟᱜ ᱚᱲᱟᱜ ᱥᱮᱴᱮᱨᱚᱜ ᱦᱩᱭᱩᱜᱼᱟ ᱟᱨᱠᱤ᱾ ᱟᱨ ᱚᱲᱟᱜ ᱚᱲᱟᱜ ᱡᱚᱠᱷᱚᱱ ᱥᱮᱴᱮᱨᱚᱜᱼᱟ, ᱛᱟᱦᱚᱞᱮ ᱫᱚ ᱚᱸᱰᱮ ᱫᱚ ᱱᱚᱣᱟ ᱱᱩᱠᱨᱤ ᱠᱟᱹᱢᱤ ᱞᱮᱠᱷᱟᱡ ᱫᱚ ᱟᱹᱛᱩ ᱟᱹᱛᱩ ᱴᱚᱞᱟ ᱫᱚ ᱵᱟᱠᱚ ᱥᱮᱴᱮᱨ ᱫᱟᱲᱮᱭᱟᱜᱼᱟ᱾ ᱦᱮᱸ᱾ ᱴᱷᱤᱠ ᱜᱮᱭᱟ ᱢᱟ, ᱟᱭᱢᱟ ᱱᱚᱣᱟ ᱠᱚ ᱠᱟᱛᱷᱟ ᱞᱟᱹᱭ ᱞᱟᱹᱜᱤᱫ ᱟᱹᱰᱤ ᱟᱹᱰᱤ ᱥᱟᱨᱦᱟᱣ ᱟᱨ ᱡᱚᱦᱟᱨ᱾ ᱟᱨ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱡᱟᱦᱟᱸ ᱥᱟᱸᱫᱮᱥ ᱠᱚ ᱫᱚᱦᱚ ᱟᱠᱟᱫᱼᱟ, ᱡᱟᱦᱟᱸ ᱛᱤᱱᱟᱹᱜ ᱥᱮᱸᱜᱮᱞ ᱠᱟᱹᱢᱤᱭᱟᱹ ᱠᱚ ᱢᱮᱱᱟᱜ ᱯᱮᱭᱟ, ᱥᱟᱨᱱᱟ ᱫᱷᱚᱨᱚᱢ ᱫᱚᱨᱚᱫᱤᱭᱟᱹ ᱠᱚ ᱢᱮᱱᱟᱜ ᱯᱮᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱯᱮ ᱠᱩᱥᱤᱭᱟᱜᱼᱟ, ᱚᱵᱚᱥᱥᱳᱭ ᱚᱱᱟ ᱠᱚᱨᱚᱱᱫᱤᱜᱷᱤ ᱢᱤᱴᱤᱝ ᱨᱮ ᱪᱟᱞᱟᱜ ᱯᱮ᱾ ᱱᱚᱣᱟ ᱥᱟᱸᱫᱮᱥ ᱠᱚ ᱫᱚᱦᱚᱭᱮᱫ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱩᱛᱛᱚᱨ ᱫᱤᱱᱟᱡᱽᱯᱩᱨ ᱡᱮᱞᱟ ᱠᱚᱢᱤᱴᱤ, ᱡᱟᱦᱟᱸᱭ ᱫᱚ ᱢᱟᱨᱮ ᱴᱤᱢ, ᱮ ᱴᱤᱢ᱾ ᱴᱷᱤᱠ ᱜᱮᱭᱟ, ᱢᱟ ᱥᱟᱱᱟᱢ ᱠᱚ ᱡᱚᱦᱟᱨ᱾